ᱱᱚᱛᱮ ᱫᱚ ᱱᱟᱜ ᱥᱟᱠᱟᱢ ᱯᱷᱩᱲᱩᱜ ᱠᱚᱦᱚᱸ ᱠᱚ ᱟᱹᱠᱷᱨᱤᱧ ᱜᱮᱭᱟ ᱱᱟᱜ ᱱᱚᱜᱼᱚᱭ ᱛᱚ᱾ ᱵᱟᱝᱟᱧ ᱧᱮᱞᱮᱜᱼᱟ ᱥᱟᱠᱟᱢ ᱠᱚ᱾ ᱵᱟᱝᱟ᱾ 10 ᱴᱟᱠᱟ ᱠᱟᱛᱮ ᱵᱟ? ᱚ ᱦᱚᱸ᱾ ᱦᱮᱸ᱾ ᱚᱠᱟ ᱞᱮᱠᱟ? ᱟᱹᱰᱤ ᱠᱚᱰᱨᱟ ᱪᱚᱨᱚᱠ ᱜᱮ ᱧᱮᱞᱚᱜ ᱠᱟᱱᱟ᱾ ᱵᱮᱥ ᱜᱮ ᱧᱮᱞᱚᱜ ᱠᱟᱱᱟ᱾ ᱵᱮᱥ ᱜᱮ ᱧᱮᱞᱚᱜ ᱠᱟᱱᱟ᱾ ᱚ, ᱱᱚᱜᱼᱚ ᱱᱚᱣᱟ ᱛᱚ ᱵᱟ? ᱦᱳᱭ᱾ ᱟᱹᱰᱤ ᱵᱷᱟᱹᱜᱤ ᱜᱮ ᱧᱮᱞᱚᱜ ᱠᱟᱱᱟ, ᱯᱩᱨᱟᱹ ᱯᱤᱯᱤᱲ ᱡᱟᱝ ᱩᱵ ᱟᱵ ᱟᱠᱟᱱ ᱞᱮᱠᱟ ᱫᱷᱟᱨᱟ ᱧᱮᱞᱚᱜ ᱠᱟᱱᱟ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱦᱩᱭᱩᱜ ᱠᱟᱱᱟ, ᱛᱚ ᱱᱤᱛᱚᱜ ᱫᱚ ᱱᱟᱜ ᱟᱞᱮ ᱫᱚ ᱮᱠᱪᱩᱭᱮᱞᱤ ᱪᱟᱞᱟᱜ ᱠᱟᱱᱟᱞᱮ ᱢᱟᱨᱠᱮᱴ ᱛᱮ ᱱᱟᱜ, ᱚᱱᱟ ᱠᱷᱟᱹᱛᱤᱨ ᱱᱟᱜ ᱱᱚᱜᱼᱚᱭ ᱵᱚᱞᱮᱨᱳ ᱵᱷᱟᱲᱟ ᱦᱩᱭ ᱠᱟᱱᱟ ᱱᱟᱜ᱾ ᱟᱫᱚ ᱱᱚᱣᱟ ᱥᱩᱨ ᱨᱮ ᱱᱟᱜ ᱢᱟᱱᱮ ᱢᱟᱨᱠᱮᱴ ᱠᱚ ᱵᱟᱹᱪᱩᱜ ᱟᱹᱱᱤᱡ ᱛᱚ, ᱟᱫᱚ ᱟᱵᱚ ᱡᱟᱦᱟᱱᱟᱜ ᱡᱤᱱᱤᱥ ᱠᱚ ᱛᱟᱵᱚᱱ ᱱᱟᱦᱟᱜ ᱚᱱᱟ ᱡᱷᱚᱛᱚ ᱪᱟᱵᱟ ᱟᱠᱟᱱ ᱛᱟᱵᱚᱱᱟ᱾ ᱥᱮᱬᱟ ᱡᱤᱱᱤᱥ ᱦᱩᱭᱩᱜ, ᱠᱟᱹᱴᱤᱡ ᱡᱤᱱᱤᱥ ᱦᱩᱭᱩᱜ, ᱡᱷᱚᱛᱚ ᱱᱟᱦᱟᱜ ᱚᱱᱟ ᱪᱟᱵᱟ ᱟᱠᱟᱱ ᱛᱟᱵᱚᱱᱟ᱾ ᱚᱱᱟ ᱠᱷᱟᱹᱛᱤᱨ ᱟᱵᱚ ᱡᱟᱦᱟᱸ ᱢᱮᱱᱟᱜ ᱠᱚ ᱛᱟᱵᱚᱱᱟ ᱠᱚᱲᱟ ᱠᱩᱲᱤ ᱠᱚ, ᱩᱱᱠᱩ ᱡᱷᱚᱛᱚ ᱱᱩᱠᱩ ᱜᱟᱹᱰᱤ ᱪᱚᱴ ᱨᱮᱠᱚ ᱫᱮᱡ ᱪᱟᱵᱟᱭᱮᱱ ᱛᱟᱵᱚᱱ ᱜᱮᱭᱟ᱾ ᱟᱨ ᱱᱚᱛᱮ ᱦᱚᱸ ᱯᱩᱨᱟᱹ ᱠᱚ ᱫᱮᱡ ᱪᱟᱵᱟᱭᱮᱱ ᱛᱟᱵᱚᱱ ᱜᱮᱭᱟ ᱱᱩᱠᱩ ᱯᱩᱨᱟᱹ ᱯᱮᱠᱤᱝ᱾ ᱪᱮᱫ ᱞᱮᱠᱟ ᱦᱩᱭᱩᱜᱼᱟ? ᱥᱤᱴ ᱠᱚ ᱦᱩᱭᱩᱜ ᱠᱟᱱᱟ ᱥᱮ ᱵᱟᱝᱟ? ᱦᱩᱭᱩᱜᱼᱟ, ᱞᱟᱫᱮ ᱞᱟᱫᱮ ᱠᱟᱛᱮ ᱞᱮ ᱫᱩᱲᱩᱵ ᱟᱠᱟᱱᱟ᱾ ᱦᱩᱭᱩᱜ ᱠᱟᱱᱟ ᱛᱚ? ᱛᱚ ᱱᱚᱜᱼᱚᱭ ᱛᱚ ᱤᱧ ᱦᱚᱸ ᱯᱩᱨᱟᱹᱧ ᱫᱮᱡ ᱩᱛᱟᱹᱨᱚᱜ ᱠᱟᱱᱟ, ᱯᱟᱹᱪᱷᱞᱟᱹ ᱥᱮᱫ ᱨᱮᱱ ᱜᱮ᱾ ᱟᱫᱚ ᱱᱟ ᱱᱚᱜᱼᱚᱭ ᱯᱩᱨᱟᱹ ᱵᱚᱱ ᱫᱩᱲᱩᱵ ᱯᱮᱨᱮᱡ ᱪᱟᱵᱟ ᱜᱚᱫ ᱠᱮᱜᱼᱟ ᱱᱟᱦᱟᱜ ᱥᱤᱴ ᱫᱚ ᱱᱟᱦᱟᱜ᱾ ᱪᱟᱞᱟᱜ ᱯᱮ᱾ ᱛᱚ ᱱᱚᱜᱼᱚᱭ ᱯᱩᱨᱟᱹ ᱯᱮᱠ ᱠᱟᱛᱮ ᱱᱟᱦᱟᱜ ᱞᱮ ᱫᱩᱲᱩᱵ ᱟᱠᱟᱱᱟ ᱱᱟᱦᱟᱜ ᱱᱚᱜᱼᱚᱭ᱾ ᱛᱚ ᱜᱟᱹᱰᱤ ᱫᱚ ᱱᱟᱦᱟᱜ ᱯᱩᱨᱟᱹ ᱥᱚᱭ ᱥᱚᱭ ᱨᱮ ᱦᱟᱸᱜ ᱫᱟᱹᱲ ᱩᱛᱟᱹᱨ ᱠᱮᱫ ᱛᱟᱵᱚᱱᱟ ᱱᱟᱦᱟᱜ ᱱᱚᱜᱼᱚᱭ ᱯᱩᱨᱟᱹ᱾ ᱥᱚᱭ ᱥᱚᱭ ᱨᱮ ᱮᱥᱠᱮᱞᱮᱴᱟᱨ ᱠᱚ ᱞᱮᱵᱮᱫ ᱮᱱᱟ ᱛᱟᱞᱮ᱾ ᱯᱩᱨᱟᱹ ᱫᱟᱹᱲ ᱩᱛᱟᱹᱨ ᱟᱠᱟᱫ ᱛᱟᱵᱚᱱᱟ ᱱᱤᱛᱚᱜ ᱫᱚ ᱱᱟᱦᱟᱜ᱾ ᱟᱫᱚ ᱢᱟᱲᱟᱝ ᱥᱮᱫ ᱫᱚ ᱵᱟᱞᱮ ᱫᱮᱠᱷᱟᱣ ᱫᱟᱲᱮᱭᱟᱜᱼᱟ᱾ ᱟᱫᱚ ᱵᱷᱤᱛᱤᱨ ᱠᱷᱚᱱ ᱵᱟᱦᱨᱮ ᱥᱮᱱ ᱱᱟᱦᱟᱜ ᱫᱮᱠᱷᱟᱣ ᱵᱟᱭ ᱜᱟᱱᱚᱜ ᱠᱟᱱᱟ, ᱵᱟᱹᱧ ᱧᱮᱞ ᱧᱟᱢ ᱫᱟᱲᱮᱭᱟᱜ ᱠᱟᱱᱟ᱾ ᱟᱨ ᱱᱩᱭ ᱠᱮᱢᱮᱨᱟ ᱦᱚᱸ ᱱᱟᱦᱟᱜ ᱵᱟᱭ ᱧᱮᱞ ᱧᱟᱢ ᱫᱟᱲᱮᱭᱟᱜ ᱠᱟᱱᱟ ᱪᱮᱫ ᱪᱚᱝ, ᱚᱱᱟ ᱠᱷᱟᱹᱛᱤᱨ ᱛᱮ ᱵᱟᱹᱧ ᱫᱮᱠᱷᱟᱣ ᱫᱟᱲᱮᱭᱟᱜ ᱵᱟᱝ ᱫᱚ ᱟᱹᱲᱤᱥ ᱟᱠᱟᱱ ᱠᱮᱢᱮᱨᱟ ᱦᱚᱸ᱾ ᱢᱟᱲᱟᱝ ᱥᱮᱱ ᱫᱚ ᱱᱟᱦᱟᱜ ᱱᱚᱜᱼᱚ ᱱᱚᱝᱠᱟ ᱞᱮ ᱫᱩᱲᱩᱵ ᱟᱠᱟᱱᱟ ᱦᱟᱸᱜ᱾ ᱚᱱᱟᱛᱮ ᱮᱥᱮᱫ ᱟᱠᱟᱱᱟᱞᱮ᱾ ᱮᱥᱮᱫ ᱪᱟᱵᱟ ᱟᱠᱟᱱᱟᱞᱮ ᱱᱚᱜᱼᱚᱭ ᱯᱩᱨᱟᱹ᱾ ᱛᱚ ᱱᱤᱛᱚᱜ ᱫᱚ ᱱᱟᱦᱟᱜ ᱯᱩᱨᱟᱹ ᱵᱚᱱ ᱥᱮᱴᱮᱨ ᱩᱛᱟᱹᱨᱮᱱᱟ ᱱᱟᱦᱟᱜ᱾ ᱟᱫᱚ ᱜᱟᱹᱰᱤ ᱠᱷᱚᱱ ᱱᱟᱦᱟᱜ ᱱᱚᱜᱼᱚᱭ ᱵᱚᱱ ᱟᱬᱜᱚᱱ ᱠᱟᱱᱟ ᱱᱟᱦᱟᱜ᱾ ᱟᱨ ᱦᱟᱱᱛᱮ ᱦᱚᱸ ᱱᱩᱠᱩ ᱠᱚ ᱟᱬᱜᱚᱱ ᱠᱟᱱ ᱛᱟᱵᱚᱱᱟ᱾ ᱥᱮᱴᱮᱨ ᱩᱛᱟᱹᱨᱮᱱᱟ ᱵᱚᱱ ᱢᱟᱨᱠᱮᱴ ᱱᱟᱦᱟᱜ᱾ ᱪᱮᱞᱮ, ᱥᱮᱴᱮᱨ ᱩᱛᱟᱹᱨ ᱮᱱᱟ ᱵᱚᱱ ᱛᱚ, ᱟᱬᱜᱚᱭᱮᱱᱟ ᱵᱚᱱ ᱚᱱᱟ ᱠᱷᱟᱹᱛᱤᱨ ᱜᱟᱹᱰᱤ ᱠᱷᱚᱱ᱾ ᱟᱫᱚ ᱪᱚᱞᱚ, ᱚᱠᱟ ᱥᱮᱱ ᱛᱮ ᱦᱚᱨ ᱵᱚᱱ ᱪᱟᱞᱟᱣ ᱞᱮᱱ ᱜᱮ᱾ ᱱᱤᱛᱚᱜ ᱫᱚ ᱯᱩᱨᱟᱹ ᱞᱮ ᱢᱚᱦᱰᱟ ᱩᱛᱟᱹᱨ ᱮᱱᱟ᱾ ᱡᱷᱤᱯᱤᱨ ᱡᱷᱤᱯᱤᱨᱮ ᱫᱟᱜ ᱧᱚᱜᱮᱜᱼᱟ ᱠᱟᱹᱡ᱾ ᱠᱟᱹᱡ ᱡᱷᱤᱯᱤᱨ ᱡᱷᱤᱯᱤᱨᱮ ᱫᱟᱜᱮᱜᱼᱟ, ᱮᱱᱛᱮ ᱨᱮᱦᱚᱸ ᱢᱟᱨᱠᱮᱴ ᱨᱮᱫᱚ ᱱᱟᱜ ᱦᱚᱲ ᱫᱚ ᱟᱹᱰᱤ ᱥᱟᱥᱛᱟ ᱜᱮ ᱱᱟᱜ᱾ ᱛᱚ ᱱᱚᱛᱮ ᱫᱚ ᱱᱟᱜ ᱫᱟᱹᱛᱟᱹᱱᱤ ᱠᱚᱠᱚ ᱟᱹᱠᱷᱨᱤᱧ ᱜᱮᱭᱟ᱾ ᱱᱚᱜᱼᱚᱭ ᱛᱟᱨᱟ ᱫᱟᱹᱛᱟᱹᱱᱤ ᱠᱟᱲᱮᱡ ᱱᱟᱜ ᱱᱚᱜᱼᱚᱭ ᱠᱚ ᱟᱹᱠᱷᱨᱤᱧ ᱜᱮᱭᱟ ᱱᱚᱜᱼᱚᱭ᱾ ଏଟା କେତେ ଲେଖା ଭାଇ ଏଟା? 10 ଟଙ୍କା? ᱚ ᱦᱚᱸ, 5 ᱴᱟᱠᱟ᱾ ᱚ, ᱱᱚᱣᱟ ᱫᱚ 10 ᱴᱟᱠᱟ ᱟᱨ ᱱᱚᱣᱟ ᱫᱚ 10 ᱴᱟᱠᱟ, ᱱᱚᱣᱟ ᱫᱚ 5 ᱴᱟᱠᱟ, ᱱᱚᱜᱼᱚ ᱱᱚᱝᱠᱟ᱾ ᱱᱚᱛᱮ ᱫᱚ ᱱᱟᱜ ᱥᱟᱠᱟᱢ ᱯᱷᱩᱲᱩᱜ ᱠᱚᱦᱚᱸ ᱠᱚ ᱟᱹᱠᱷᱨᱤᱧ ᱜᱮᱭᱟ ᱱᱟᱜ ᱱᱚᱜᱼᱚᱭ ᱛᱚ᱾ ᱵᱟᱝᱟᱧ ᱧᱮᱞᱮᱜᱼᱟ ᱥᱟᱠᱟᱢ ᱠᱚ᱾ ᱵᱟᱝᱟ᱾ 10 ᱴᱟᱠᱟ ᱠᱟᱛᱮ ᱵᱟ? ᱚ ᱦᱚᱸ᱾ ᱦᱮᱸ᱾ ᱱᱚᱣᱟ ᱫᱚ ᱪᱮᱫ ᱠᱟᱱᱟ? ᱱᱚᱣᱟ ᱫᱚ ᱵᱷᱩᱨᱞᱩ ᱥᱟᱠᱟᱢ ᱵᱟ? ᱛᱚ ᱦᱟᱱᱟ ᱵᱷᱤᱛᱤᱨ ᱥᱮᱱ ᱵᱚᱱ ᱪᱟᱞᱟᱣ ᱤᱫᱤ ᱞᱮᱱ ᱜᱮ᱾ ᱡᱷᱤᱯᱤᱨ ᱡᱷᱤᱯᱤᱨᱮ ᱫᱟᱜᱮᱜᱼᱟ, ᱮᱱᱛᱮ ᱨᱮᱦᱚᱸ ᱱᱚᱣᱟ ᱢᱟᱨᱠᱮᱴ ᱫᱚ ᱟᱹᱰᱤ ᱡᱚᱢᱠᱟᱣ ᱠᱟᱱᱟ᱾ ᱦᱚᱲ ᱠᱚᱫᱚ ᱯᱩᱨᱟᱹ ᱠᱚ ᱯᱮᱨᱮᱡ ᱪᱟᱵᱟ ᱟᱠᱟᱱ ᱜᱮᱭᱟ᱾ ᱧᱮᱞᱮᱫ ᱠᱚᱣᱟᱹᱧ᱾ ᱛᱚ ᱱᱚᱜᱼᱚ ᱱᱚᱛᱮ ᱨᱮᱫᱚ ᱱᱟᱜ ᱵᱟᱹᱬᱥᱤ ᱠᱟᱸᱴᱟ ᱠᱚᱠᱚ ᱟᱹᱠᱷᱨᱤᱧᱟ᱾ ᱱᱤᱛᱚᱜ ᱱᱟᱜ ᱡᱟᱹᱯᱩᱫ ᱨᱮ ᱯᱩᱨᱟᱹ ᱥᱚᱭ ᱥᱚᱭ ᱨᱮ ᱪᱮᱫ ᱪᱚ ᱢᱟᱨᱠᱮᱴ ᱨᱮ ᱪᱟᱹᱞᱩᱜ ᱜᱮᱭᱟ, ᱚᱱᱟ ᱠᱷᱟᱹᱛᱤᱨ ᱟᱹᱠᱷᱨᱤᱧ ᱪᱟᱹᱞᱩ ᱟᱠᱟᱱᱟ᱾ ᱟᱨ ᱱᱩᱠᱩ ᱛᱟᱨᱟ ᱤᱭᱟᱹ ᱫᱚᱠᱟᱱ ᱠᱟᱱᱟ ᱦᱟᱸᱜ, ᱱᱚᱣᱟ ᱫᱚ ᱪᱮᱫ ᱠᱚ ᱢᱮᱛᱟᱜ ᱠᱟᱱᱟ, ᱫᱷᱩᱯᱚ ᱠᱚ, ᱥᱤᱸᱫᱩᱨ ᱠᱚ, ᱟᱹᱰᱤ ᱨᱚᱠᱚᱢ᱾ ᱱᱚᱜᱼᱚᱭ ᱯᱟᱨᱚᱢ ᱦᱮᱡ ᱮᱱ ᱫᱚᱵᱚᱱ᱾ ᱟᱨ ᱴᱮᱠᱥᱟᱱᱤ ᱠᱚᱫᱚ ᱦᱟᱸᱜ ᱱᱚᱜᱼᱚᱭ ᱪᱮᱛᱟᱱ ᱦᱚᱸ ᱯᱩᱨᱟᱹ ᱠᱚ ᱪᱷᱟᱢᱰᱟ ᱟᱠᱟᱜᱼᱟ᱾ ᱟᱨ ᱱᱚᱜᱼᱚᱭ ᱯᱩᱨᱟᱹ, ᱵᱟᱠᱷᱟᱱ ᱫᱚ ᱫᱟᱜ ᱯᱩᱨᱟᱹ ᱡᱚᱨᱚᱜᱼᱟ, ᱚᱱᱟ ᱠᱷᱟᱹᱛᱤᱨ ᱠᱚ ᱪᱷᱟᱢᱰᱟ ᱟᱠᱟᱫ ᱛᱟᱵᱚᱱᱟ᱾ ᱟᱨ ᱱᱚᱛᱮ ᱫᱚ ᱱᱟᱜ ᱯᱩᱨᱟᱹ ᱴᱮᱠᱥᱱᱟᱨᱤ ᱫᱚᱠᱟᱱ ᱠᱟᱱ ᱜᱮᱭᱟ ᱦᱟᱸᱜ᱾ ᱟᱨ ᱱᱚᱛᱮ ᱫᱚ ᱱᱟᱦᱟᱜ ᱞᱩᱜᱽᱲᱤ ᱫᱚᱠᱟᱱ ᱠᱟᱱᱟ ᱦᱟᱸᱜ᱾ ᱱᱚᱛᱮ ᱫᱚ ᱞᱩᱜᱽᱲᱤ ᱫᱚᱠᱟᱱ ᱠᱟᱱᱟ, ᱟᱹᱰᱤ ᱜᱟᱱ ᱞᱩᱜᱽᱲᱤ ᱠᱚ ᱫᱚᱠᱟᱱ ᱟᱠᱟᱫᱼᱟ᱾ ᱫᱚᱠᱟᱱ ᱯᱩᱨᱟᱹ ᱠᱚ ᱦᱮᱡ ᱯᱮᱨᱮᱡ ᱟᱠᱟᱱᱟ, ᱯᱩᱨᱟᱹ ᱪᱟᱹᱲᱤ ᱠᱚ ᱢᱮᱱᱟᱜᱼᱟ᱾ ᱡᱷᱤᱯᱤᱨ ᱡᱷᱤᱯᱤᱨᱮ ᱫᱟᱜᱮᱫ ᱨᱮᱦᱚᱸ ᱱᱩᱠᱩᱣᱟᱜ ᱫᱚ ᱱᱟᱜ ᱠᱳᱱᱳ ᱚᱥᱩᱵᱤᱫᱷᱟ ᱫᱚ ᱵᱟᱝ ᱦᱩᱭᱩᱜ ᱠᱟᱱᱟ᱾ ᱡᱟᱦᱟᱸᱧ ᱧᱮᱞᱮᱫᱼᱟ ᱦᱟᱸᱜ, ᱫᱚᱠᱟᱱ ᱠᱚ ᱯᱩᱨᱟᱹ ᱪᱟᱹᱲᱤ ᱠᱟᱜᱼᱟ ᱠᱚ ᱛᱤᱨᱯᱚᱞ ᱠᱚᱛᱮ, ᱟᱨ ᱮᱡᱵᱮᱥᱴᱟᱨ ᱠᱚᱛᱮ ᱦᱚᱸ ᱠᱚ ᱤᱭᱟᱹ ᱠᱟᱜᱼᱟ, ᱢᱟᱨᱮ ᱫᱚᱠᱟᱱ ᱠᱚ ᱡᱟᱦᱟᱸᱭ ᱩᱱᱫᱤᱱ ᱠᱷᱚᱱ ᱠᱚ ᱫᱚᱠᱟᱱ ᱟᱹᱜᱩ ᱠᱟᱜᱼᱟ ᱩᱱᱠᱩ᱾ ᱢᱟᱱᱮ ᱢᱟᱨᱠᱮᱴ ᱛᱮᱫᱚ ᱱᱟᱦᱟᱜ ᱡᱚᱛᱚ ᱫᱚ ᱱᱟᱜ ᱵᱟᱞᱮ ᱦᱮᱡ ᱟᱠᱟᱱᱟ᱾ ᱛᱤᱱᱟᱹᱝ ᱜᱟᱱ ᱚᱠᱚᱭ ᱠᱚᱣᱟᱜ ᱪᱮᱫ ᱪᱮᱫ ᱥᱟᱢᱟᱱ ᱠᱚ ᱱᱟᱜ ᱚᱵᱷᱟᱵ ᱟᱠᱟᱱᱟ, ᱩᱱᱠᱩ ᱠᱚᱜᱮᱞᱮ ᱦᱮᱡ ᱟᱠᱟᱱᱟ᱾ ᱟᱨᱦᱚᱸ ᱛᱤᱱᱟᱹᱝ ᱜᱟᱱ ᱪᱚ ᱱᱟᱦᱟᱜ ᱢᱮᱱᱟᱜ ᱠᱚᱜᱮᱭᱟ ᱠᱮᱢᱯ ᱨᱮ᱾ ᱢᱟᱱᱮ ᱚᱛᱤ ᱤᱢᱯᱚᱨᱴᱮᱱᱴ ᱚᱠᱚᱭ ᱫᱚᱨᱠᱟᱨ, ᱩᱱᱠᱩ ᱠᱚᱜᱮᱞᱮ ᱦᱮᱡ ᱟᱠᱟᱱᱟ ᱱᱟᱜ ᱢᱟᱨᱠᱮᱴ᱾ ᱛᱚ ᱫᱚᱠᱟᱱ ᱠᱚᱫᱚ ᱟᱹᱰᱤ ᱥᱟᱥᱛᱟ ᱜᱮᱠᱚ ᱦᱮᱡ ᱟᱠᱟᱱᱟ᱾ ᱦᱟᱱᱟ ᱱᱟ, ᱦᱟᱱᱟ ᱱᱟ ᱪᱟ᱾ ᱠᱟᱜᱚᱡᱽ ᱪᱚᱫᱟ ᱱᱟᱠᱤ? ᱱᱚᱰᱮ ᱱᱟᱦᱟᱜ ᱟᱹᱰᱤ ᱡᱳᱨᱥᱳᱨ ᱞᱩᱜᱽᱲᱤ ᱵᱟᱪᱷᱟᱣ ᱞᱮ ᱪᱷᱩᱴᱟᱹᱣ ᱟᱠᱟᱱᱟ ᱱᱟᱦᱟᱜ ᱱᱚᱜᱼᱚᱭ ᱛᱟᱨᱟ᱾ ᱢᱟᱱᱮ ᱫᱚᱛᱚ ᱠᱚᱦᱚᱸ ᱠᱤᱪᱷᱤ ᱜᱟᱱ ᱵᱟᱞᱮ ᱟᱹᱜᱩ ᱟᱠᱟᱫᱼᱟ, ᱥᱚᱨᱴ ᱟᱠᱟᱱᱟᱞᱮ, ᱚᱱᱟ ᱠᱷᱟᱹᱛᱤᱨ ᱱᱟᱦᱟᱜ ᱫᱚᱛᱚ ᱠᱚᱞᱮ ᱵᱟᱪᱷᱟᱣᱮᱫᱼᱟ᱾ ᱡᱩᱫᱤ ᱨᱮᱴ ᱠᱚᱵᱚᱱ ᱯᱚᱴᱟᱜ ᱠᱷᱟᱱ ᱱᱟᱦᱟᱜ ᱵᱚᱱ ᱦᱟᱛᱟᱣ ᱜᱚᱫᱟ ᱱᱟᱦᱟᱜ᱾ ᱚᱱᱟ ᱟᱨᱟᱜᱟᱜ ᱟᱨ ᱚᱱᱟ ᱯᱩᱸᱰᱟᱜ ᱟᱹᱰᱤ ᱪᱮᱦᱨᱟ᱾ ᱚᱱᱟ ᱟᱨ ᱚᱱᱟ ᱟᱹᱰᱤ ᱪᱮᱦᱨᱟ ᱧᱮᱞᱚᱜ ᱠᱟᱱᱟ᱾ ᱚᱱᱟ᱾ ପାଣି ବସା ହଉଛି। ᱮᱭ, ᱦᱟᱱᱟ ᱥᱟᱶᱛᱮ ᱢᱮᱱᱟᱜ᱾ ᱦᱟᱱᱟ ᱥᱟᱶᱛᱮ᱾ ᱵᱟᱢ ᱠᱩᱥᱤ ᱠᱟᱱᱟ? ᱚ ᱦᱚᱸ᱾ ᱧᱮᱞ ᱢᱮ, ᱟᱨ ᱵᱟᱪᱷᱟᱣ ᱢᱮ, ᱡᱩᱫᱤ ᱵᱟᱝ ᱠᱷᱟᱱ ᱟᱨ ᱮᱴᱟᱜ ᱫᱚᱠᱟᱱ ᱵᱚᱱ ᱧᱮᱞᱟ, ᱡᱩᱫᱤ ᱵᱟᱝ ᱯᱚᱥᱚᱸᱫᱚᱜ ᱠᱟᱱ ᱠᱷᱟᱱ᱾ ᱪᱮᱫ ᱞᱮ ᱯᱚᱥᱚᱸᱫ ᱦᱩᱭᱩᱜ ᱠᱟᱱᱟ? ᱯᱚᱥᱚᱸᱫ ᱦᱩᱭᱩᱜ ᱠᱟᱱᱟ ᱥᱮ ᱵᱟᱝᱟ? ᱚ ᱦᱚᱸ᱾ ᱚ, ᱢᱟᱱᱮ ᱠᱤᱪᱷᱤ ᱫᱟᱢ ᱜᱮ ᱱᱟᱜ ᱡᱟᱹᱥᱛᱤ ᱧᱚᱜᱮᱜᱼᱟ ᱵᱟ? ᱚ ᱦᱚᱸ᱾ ᱟᱨ ᱱᱟᱛᱮ ᱠᱚ ᱪᱟᱞᱟᱣᱮᱱᱟ, ᱱᱟᱛᱮ ᱯᱟᱹᱨᱤ ᱟᱨ ᱟᱹᱵᱤᱱ ᱯᱟᱹᱪᱷᱞᱟᱹ ᱟᱨ ᱚᱠᱚᱭ ᱛᱟᱦᱮᱸ ᱠᱟᱱᱟ? ᱪᱚᱞᱚ ᱵᱚᱱ ᱛᱚᱵᱮ᱾ ᱟᱫᱚᱜ ᱠᱟᱱᱟ ᱠᱚ ᱪᱮᱫᱟ? ᱦᱮᱸ᱾ ᱵᱟᱹᱭ ᱵᱟᱹᱭ ᱛᱮ ᱱᱟᱦᱟᱜ᱾ ᱟᱨ ᱚᱠᱚᱭ ᱫᱚ ᱪᱟᱞᱟᱜ ᱠᱟᱱᱟ ᱠᱚ? ᱟᱹᱰᱤ ᱡᱳᱨᱥᱳᱨ ᱱᱟᱦᱟᱜ ᱰᱨᱮᱥ ᱠᱚᱠᱚ ᱵᱟᱪᱷᱟᱣ ᱞᱮ ᱪᱟᱹᱞᱩ ᱟᱠᱟᱫᱼᱟ ᱱᱟᱦᱟᱜ᱾ ᱯᱩᱨᱟᱹ ᱛᱚ ᱟᱫᱷᱟ ᱦᱚᱸᱞᱮ ᱠᱩᱥᱤ ᱜᱚᱫᱟᱜ ᱠᱟᱱᱟ, ᱟᱫᱷᱟ ᱦᱚᱸ ᱵᱟᱝᱟ᱾ ᱡᱩᱫᱤ ᱨᱮᱴ ᱠᱚ ᱴᱷᱤᱠ ᱴᱷᱟᱠ ᱠᱷᱟᱱ ᱱᱟᱦᱟᱜ ᱯᱩᱨᱟᱹ ᱞᱮ ᱤᱫᱤ ᱩᱛᱟᱹᱨ ᱜᱮᱭᱟ ᱱᱟᱦᱟᱜ᱾ ᱱᱚᱜᱼᱚᱭ ᱛᱚᱨᱟ ᱯᱩᱨᱟᱹ ᱞᱮ ᱡᱚᱠᱷᱟ ᱩᱛᱟᱹᱨᱚᱜ ᱠᱟᱱᱟ ᱱᱟᱦᱟᱜ ᱱᱚᱣᱟ ᱫᱚ᱾ ᱡᱤᱱᱥ ᱠᱟᱱ ᱛᱟᱵᱚᱱᱟ ᱱᱟᱦᱟᱜ ᱱᱚᱣᱟ ᱫᱚ᱾ ᱟᱹᱰᱤ ᱪᱚᱨᱚᱠ ᱠᱚᱱᱟ ᱥᱟᱵ ᱠᱚᱧ ᱵᱩᱡᱷᱟᱹᱣᱮᱫᱼᱟ᱾ ᱟᱨ ᱱᱚᱣᱟ ᱫᱚ ᱠᱟᱨᱜᱳ ᱥᱩᱴ ᱠᱟᱱᱟ ᱦᱟᱸᱜ, ᱠᱟᱨᱜᱳ ᱥᱩᱴ ᱠᱟᱱᱟ ᱦᱟᱸᱜ, ᱯᱚᱠᱮᱴ ᱠᱚ ᱢᱮᱱᱟᱜᱼᱟ᱾ ᱴᱷᱤᱠ ᱫᱚ ᱴᱷᱤᱠ ᱜᱮᱭᱟ, ᱛᱚᱵᱮ ନ ଦେଖା ଭାଇ, ନେବା ଗୋଟେ ଜିନିଷ ଆମେ ଫିଟ୍ ଫାଟ୍ ଯଦି ଫିଟିଂ ନାଇଁ ଟିକେ ଦେଖିଲେ ହବନି ନା। 50 ଟଙ୍କା ଗୋଟେ ହେଲେ ବି ଲସ୍ ହବ ମୋର। ଯାଅ, ଆଜକାର ବଜାର ଟଙ୍କା ନେଇଯାଅ ବର୍ଷାରେ। ᱛᱚ ᱱᱚᱜᱼᱚ ᱱᱚᱝᱠᱟ ᱵᱟᱪᱷᱟᱣ ᱞᱮ ᱪᱟᱹᱞᱩ ᱠᱟᱜᱼᱟ᱾ ᱱᱚᱜᱼᱚᱭ ᱡᱤᱱᱤᱥ ᱠᱚ ᱱᱚᱰᱮ ᱯᱩᱨᱟᱹ ᱞᱮ ᱵᱟᱪᱷᱟᱣᱮᱫᱼᱟ ᱱᱟᱦᱟᱜ᱾ ଗୋଟେ 20 ଟଙ୍କା। ᱛᱚ ᱱᱚᱰᱮ ᱫᱚ ᱱᱟᱦᱟᱜ ᱞᱮ ᱦᱟᱛᱟᱣ ᱩᱛᱟᱹᱨ ᱜᱚᱫ ᱠᱮᱜᱼᱟ ᱡᱤᱱᱤᱥ ᱱᱟᱦᱟᱜ ᱯᱩᱨᱟᱹ᱾ ᱱᱚᱜᱼᱚᱭ ᱛᱚᱨᱟ᱾ ଏଇଟା ଯେ, ଏଇଟା ଯେ। ଏଇଟା ନେବୁ ଯେ? ନେ, ନେଉଛି, ଦେଖୁଛି, ମୁଁ ମନା କରୁଛି ତ। ᱛᱚ ᱯᱩᱨᱟᱹ ᱡᱤᱱᱤᱥ ᱫᱚᱞᱮ ᱦᱟᱛᱟᱣ ᱩᱛᱟᱹᱨ ᱠᱮᱜᱼᱟ ᱱᱟᱦᱟᱜ, ᱯᱩᱭᱥᱟᱹ ᱦᱚᱸ ᱮᱢ ᱩᱛᱟᱹᱨ ᱦᱩᱭᱱᱟ ᱟᱨ ᱡᱤᱱᱤᱥ ᱠᱚ ᱦᱟᱛᱟᱣ ᱩᱛᱟᱹᱨ ᱦᱩᱭᱱᱟ ᱱᱟᱦᱟᱜ᱾ ᱟᱨᱚ ᱵᱟᱪᱷᱟᱣ ᱪᱟᱹᱞᱩ ᱟᱠᱟᱱ ᱜᱮᱭᱟ ᱠᱚ᱾ ᱯᱚᱥᱚᱸᱫᱟᱜ ᱠᱟᱱ ᱠᱷᱟᱱ ᱱᱟᱦᱟᱜ ᱞᱮ ᱦᱟᱛᱟᱣ ᱜᱮᱭᱟ᱾ ᱦᱳᱭ, ᱯᱩᱨᱟᱹ ᱵᱟᱪᱷᱟᱣ ᱫᱚ ᱟᱨᱦᱚᱸ ᱪᱟᱹᱞᱩ ᱟᱠᱟᱱ ᱜᱮᱭᱟ ᱱᱟᱦᱟᱜ᱾ ᱤᱱᱟᱹ ᱛᱚᱨᱟ ᱡᱤᱱᱤᱥ᱾ ᱛᱚ ᱱᱚᱰᱮ ᱫᱚ ᱱᱟᱦᱟᱜ ᱵᱟᱨᱭᱟ ᱯᱮᱭᱟ ᱡᱤᱱᱤᱥ ᱜᱟᱱ ᱞᱮ ᱦᱟᱛᱟᱣ ᱜᱚᱫ ᱠᱮᱜᱼᱟ, ᱢᱟᱱᱮ ᱟᱹᱰᱤ ᱰᱷᱮᱨ ᱡᱤᱱᱤᱥ ᱞᱮ ᱦᱟᱛᱟᱣ ᱩᱛᱟᱹᱨ ᱜᱚᱫ ᱠᱮᱜᱼᱟ ᱱᱟᱦᱟᱜ᱾ ᱱᱚᱜᱼᱚᱭ ᱯᱩᱨᱟᱹ ᱯᱮᱠᱤᱝ ᱮᱜᱼᱟ ᱡᱤᱱᱤᱥ᱾ ᱢᱟᱱᱮ ᱱᱚᱰᱮ ᱫᱚ ᱵᱷᱟᱹᱜᱤ ᱵᱷᱟᱹᱜᱤ ᱡᱤᱱᱤᱥ ᱱᱟᱦᱟᱜ ᱞᱮ ᱧᱟᱢ ᱩᱛᱟᱹᱨ ᱠᱮᱜᱼᱟ ᱱᱟᱦᱟᱜ, ᱚᱱᱟ ᱠᱷᱟᱹᱛᱤᱨ ᱞᱮ ᱦᱟᱛᱟᱣ ᱩᱛᱟᱹᱨ ᱠᱮᱜᱼᱟ ᱱᱚᱰᱮ ᱫᱚ ᱱᱟᱦᱟᱜ᱾ ᱛᱚ ᱱᱤᱛᱚᱜ ᱫᱚ ᱱᱟᱦᱟᱜ ᱴᱮᱠᱥᱱᱟᱨᱤ ᱫᱚᱠᱟᱱ ᱥᱮᱱ ᱞᱮ ᱦᱮᱡ ᱟᱠᱟᱱᱟ᱾ ᱱᱚᱜᱼᱚᱭ ᱛᱟᱨᱟ ᱱᱚᱰᱮ ᱴᱮᱠᱥᱱᱟᱨᱤ ᱫᱚᱠᱟᱱ ᱨᱮ ᱡᱤᱱᱤᱥ ᱱᱟᱦᱟᱜ ᱵᱟᱪᱷᱟᱣ ᱠᱟᱱᱟ ᱱᱟᱦᱟᱜ᱾ ᱟᱵᱚᱨᱮᱱ ᱠᱩᱲᱤ ᱜᱤᱫᱽᱨᱟᱹ ᱠᱚ ᱵᱟᱪᱷᱟᱣᱮᱫ ᱛᱟᱵᱚᱱᱟ, ᱪᱮᱫ ᱪᱮᱫ ᱡᱤᱱᱤᱥ ᱠᱚᱠᱚ ᱠᱩᱥᱤᱭᱟᱜ ᱠᱟᱱᱟ ᱱᱟᱦᱟᱜ, ᱚᱱᱟ ᱠᱚ ᱵᱟᱪᱷᱟᱣᱮᱫᱼᱟ ᱡᱚᱛᱚ᱾ ᱱᱚᱣᱟ ᱫᱚ ᱦᱟᱨᱟ, ᱤᱭᱟᱹ ᱦᱟᱨᱟ ᱫᱚ ᱵᱟᱝ, ᱱᱚᱝᱠᱟ ᱤᱭᱟᱹ ᱨᱟᱛᱟᱝ᱾ ᱚᱠᱟ ᱞᱮᱠᱟ? ᱟᱹᱰᱤ ᱠᱚᱰᱨᱟ ᱪᱚᱨᱚᱠ ᱜᱮ ᱧᱮᱞᱚᱜ ᱠᱟᱱᱟ᱾ ᱵᱮᱥ ᱜᱮ ᱧᱮᱞᱚᱜ ᱠᱟᱱᱟ᱾ ᱵᱮᱥ ᱜᱮ ᱧᱮᱞᱚᱜ ᱠᱟᱱᱟ ᱵᱟᱝ? ᱟᱢ ᱱᱚᱰᱮ ᱠᱚᱭᱚᱜ ᱢᱮ, ᱱᱚᱰᱮ ᱠᱮᱢᱮᱨᱟ ᱨᱮ ᱠᱚᱭᱚᱜ ᱢᱮ᱾ ᱚᱠᱟ ᱴᱷᱮᱱᱮᱢ ᱧᱟᱢ ᱠᱮᱜᱼᱟ ᱯᱮ? ᱚᱱᱟ ᱫᱚ ᱦᱟᱨᱟ ᱫᱚ ᱵᱟᱝᱟ᱾ ᱚᱱᱟ ᱫᱚ ᱞᱟᱴᱷᱟ ᱯᱟᱲ᱾ ᱦᱚᱸ᱾ ᱮᱲᱮ ᱠᱟᱛᱮ? ᱚᱱᱟ ᱫᱚ 20 ᱞᱟᱹᱭ᱾ ᱦᱮᱸ ᱫᱤᱫᱤ, ᱱᱚᱝᱠᱟ᱾ ᱞᱮᱠᱷᱟᱜ ᱠᱟᱱ ᱜᱮᱭᱟ ᱥᱮ ᱵᱟᱭ ᱧᱩᱨᱩᱜᱼᱟ? ᱵᱟᱭ ᱧᱩᱨᱩᱜᱼᱟ᱾ ᱠᱳᱢᱯᱟᱱᱤ ᱥᱮᱴ ᱠᱟᱛᱮ ᱵᱮᱱᱟᱣ ᱟᱠᱟᱫ, ᱵᱟᱭ ᱧᱩᱨ ᱵᱟᱲᱟᱜᱼᱟ? ᱩᱨᱤᱡ ᱜᱮ ᱵᱩᱡᱷᱟᱹᱜ ᱠᱟᱱᱟ᱾ ᱦᱟᱛᱟᱣ᱾ ᱚ, ᱱᱚᱜᱼᱚ ᱱᱚᱣᱟ ᱛᱚ ᱵᱟ? ᱦᱳᱭ᱾ ᱟᱹᱰᱤ ᱵᱷᱟᱹᱜᱤ ᱜᱮ ᱧᱮᱞᱚᱜ ᱠᱟᱱᱟ, ᱯᱩᱨᱟᱹ ᱯᱤᱯᱤᱲ ᱡᱟᱝ ᱩᱵ ᱟᱵ ᱟᱠᱟᱱ ᱞᱮᱠᱟ ᱫᱷᱟᱨᱟ ᱧᱮᱞᱚᱜ ᱠᱟᱱᱟ᱾ ᱯᱚᱱᱤᱯᱚᱨᱤᱵᱟ ᱫᱚ ᱟᱹᱰᱤ ᱜᱟᱱ ᱠᱚ ᱫᱚᱠᱟᱱ ᱟᱠᱟᱫᱼᱟ, ᱟᱹᱰᱤ ᱨᱚᱠᱚᱢ ᱯᱚᱱᱤᱯᱚᱨᱤᱵᱟ ᱯᱮ ᱧᱮᱞ ᱫᱟᱲᱮᱭᱟᱜ ᱠᱟᱱ ᱜᱮᱭᱟ᱾ ᱟᱫᱚ ᱱᱚᱣᱟ ᱯᱚᱨᱤᱵᱟ ᱦᱟᱴ ᱠᱟᱱᱟ ᱱᱚᱛᱮ ᱫᱚ ᱱᱟᱦᱟᱜ᱾ ᱟᱫᱚ ᱱᱟᱦᱟᱜ ᱜᱩᱯᱪᱩᱯ ᱫᱚᱠᱟᱱ ᱠᱟᱱᱟ᱾ ᱱᱚᱜᱼᱚᱭ ᱢᱚᱱᱮ ᱦᱩᱭᱩᱜ ᱠᱟᱱᱟ ᱪᱮᱫ ᱪᱚᱝ ᱱᱚᱰᱮ ᱫᱚ ᱦᱟᱸᱜ ᱠᱤᱪᱷᱩ ᱞᱮ ᱦᱟᱛᱟᱣ ᱧᱚᱜᱟ ᱜᱩᱯᱪᱩᱯ ᱠᱚ᱾ ᱟᱹᱰᱤ ᱵᱷᱟᱹᱜᱤ ᱜᱮ ᱟᱭᱴᱮᱢ ᱫᱚ ᱦᱟᱸᱜ ᱵᱮᱱᱟᱣ, ᱚᱱᱟ ᱠᱷᱟᱹᱛᱤᱨ ᱦᱟᱸᱜ ᱞᱮ ᱢᱚᱱᱮᱭᱮᱫᱼᱟ ᱠᱟᱹᱡ ᱞᱮ ᱡᱚᱢ ᱧᱚᱜᱟ ᱵᱚᱰᱷᱮ ᱪᱮᱫ ᱪᱚᱝ ᱦᱟᱸᱜ᱾ ᱪᱮᱞᱮ ᱢᱚᱱᱮ ᱧᱚᱜᱟᱜ ᱠᱟᱱᱟ ᱵᱚᱱ ᱥᱮ? ᱪᱟᱹᱞᱩ ᱠᱟᱱᱟ᱾ ᱪᱟᱹᱞᱩ ᱠᱟᱱᱟ ᱱᱟᱦᱟᱜ ᱵᱟᱝ? ᱦᱳᱭ᱾ ᱟᱹᱰᱤ ᱥᱯᱤᱰ ᱜᱮ ᱦᱟᱸᱜ ᱵᱮᱱᱟᱣ ᱫᱚᱠᱤᱱ ᱵᱮᱱᱟᱣ ᱛᱟᱦᱮᱱᱟ᱾ ᱟᱞᱮ ᱯᱟᱯᱲᱤ ᱠᱚᱫᱚ ᱠᱚ ᱵᱮᱱᱟᱣ ᱴᱷᱤᱠ ᱩᱛᱟᱹᱨ ᱟᱠᱟᱫ ᱞᱮᱭᱟ ᱱᱤᱛᱚᱜ ᱫᱚ᱾ ᱥᱟᱢ, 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 ᱥᱟᱢ᱾ ᱛᱚ, ᱢᱤᱫᱴᱟᱝ ᱢᱤᱫᱴᱟᱝ ᱯᱟᱯᱲᱤ ᱦᱟᱸᱜ ᱞᱮ ᱠᱩᱞᱦᱤ ᱫᱚ ᱚᱵᱚᱥᱥᱳᱭ ᱯᱟᱠᱲᱟ ᱫᱚ ᱯᱟᱠᱲᱟ ᱠᱟᱜ, ᱦᱤᱲᱤᱧ ᱦᱚᱴᱚ ᱠᱟᱛᱮ ᱫᱩᱥᱨᱟᱢ ᱧᱟᱢ ᱫᱟᱲᱮᱭᱟᱜᱼᱟ᱾ ᱵᱟᱢ ᱧᱟᱢᱟ ᱫᱟ, ᱟᱨ ᱱᱤᱛᱚᱜ ᱱᱚᱣᱟ 150 ᱴᱟᱠᱟ ᱫᱚ ᱛᱚᱵᱮ ᱧᱮᱞ ᱢᱮ ᱞᱮᱠᱟ᱾ ᱵᱩᱫᱷᱤ ᱢᱟᱱᱟ ᱦᱩᱭᱩᱜᱼᱟ, ᱜᱚᱴᱟ ᱯᱟᱴᱟ ᱩᱭᱦᱟᱹᱨ ᱵᱷᱟᱵᱽᱱᱟ ᱟᱠᱟᱫ, ᱮᱱᱠᱷᱟᱱ ᱱᱚᱰᱮ ᱠᱷᱚᱱ ᱥᱟᱵ ᱞᱮᱠᱷᱟᱱ ᱫᱚ ᱵᱟᱝ ᱧᱟᱢᱚᱜᱼᱟ᱾ ᱠᱤᱨᱤᱧ ᱟᱠᱟᱫ 150 ᱴᱟᱠᱟ ᱛᱮ, ᱟᱫᱚ ᱫᱚᱦᱚ ᱫᱚ ᱵᱟᱝ ᱥᱟᱱᱟᱭᱮᱫ ᱞᱤᱧᱟ᱾ ᱟᱡ ᱡᱩᱞᱩᱢᱮ ᱡᱚᱢᱟ, ᱤᱧ ᱡᱩᱞᱩᱢᱮ ᱥᱟᱵ ᱦᱚᱪᱚᱧᱟ᱾ ᱴᱷᱤᱠ ᱜᱮᱭᱟ᱾ ᱟᱫᱚ ᱱᱚᱣᱟ ᱥᱟᱵ ᱠᱟᱛᱮ ᱢᱟ ᱦᱟᱸᱜ ᱡᱚᱢ ᱢᱟ ᱵᱟᱝ ᱜᱟᱱᱚᱜ ᱠᱟᱱᱟ᱾ ᱟᱫᱚ ᱡᱚᱢ ᱵᱟᱲᱟ ᱧᱚᱜ ᱞᱮᱜᱮ, ᱤᱱᱟᱹ ᱯᱚᱨᱮ ᱦᱟᱸᱜ ᱫᱩᱥᱨᱟᱹ ᱦᱟᱸᱜ ᱟᱨᱦᱚᱸ ᱵᱚᱱ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱦᱟᱸᱜ ᱟᱨᱦᱚᱸ ᱵᱚᱱ ᱪᱤᱠᱟᱹᱭᱮᱫᱼᱟ ᱦᱟᱸᱜ᱾ ᱛᱚ ᱱᱤᱛᱚᱜ ᱫᱚ ᱱᱟᱦᱟᱜ ᱢᱚᱱᱮ ᱢᱚᱱᱮ ᱛᱮᱫᱚ ᱦᱟᱸᱜ ᱦᱟᱛᱟᱣ ᱫᱚᱞᱮ ᱦᱟᱛᱟᱣ ᱵᱷᱟᱜᱟᱣ ᱜᱚᱫ ᱟᱠᱟᱱᱟ᱾ ᱚᱱᱟ ᱠᱷᱟᱹᱛᱤᱨ ᱦᱟᱸᱜ ᱢᱚᱱᱮ ᱢᱚᱱᱮ ᱛᱮᱞᱮ ᱛᱟᱲᱟᱢ ᱞᱟᱸᱜᱟ ᱪᱟᱵᱟ ᱟᱠᱟᱱᱟ ᱟᱨ ᱜᱟᱹᱰᱤ ᱦᱚᱸᱞᱮ ᱯᱟᱸᱡᱟᱭᱮᱫᱼᱟ᱾ ᱚᱠᱟ ᱜᱟᱹᱰᱤ ᱛᱮᱞᱮ ᱦᱮᱡ ᱞᱮᱱᱟ, ᱚᱱᱟ ᱜᱟᱹᱰᱤ ᱞᱮ ᱯᱟᱸᱡᱟᱭᱮᱫᱼᱟ, ᱚᱠᱟ ᱴᱷᱮᱱᱮ ᱛᱤᱸᱜᱩ ᱟᱠᱟᱫᱼᱟ ᱦᱟᱸᱜ᱾ ᱛᱚ ᱱᱩᱠᱩ ᱫᱟᱨᱟ ᱫᱚᱠᱚ ᱦᱟᱛᱟᱣ ᱵᱷᱟᱜᱟᱣ ᱠᱟᱱᱟ, ᱨᱩᱣᱟᱹᱲ ᱞᱟᱹᱜᱤᱫ ᱵᱚᱱ ᱩᱭᱦᱟᱹᱨᱮᱫ ᱠᱟᱱᱟ᱾ ᱟᱨ ᱛᱤᱱᱟᱹᱜ ᱜᱟᱱ ᱪᱚ ᱦᱟᱸᱜ ᱵᱚᱱ ᱦᱤᱡᱩᱜ ᱠᱟᱱᱟ ᱠᱚ ᱛᱟᱭᱚᱢ ᱛᱮ, ᱯᱟᱹᱪᱷᱞᱟᱹ ᱯᱟᱹᱪᱷᱞᱟᱹ ᱛᱮ ᱦᱟᱸᱜ ᱩᱱᱠᱩ ᱦᱚᱸᱠᱚ ᱦᱤᱡᱩᱜ ᱠᱟᱱᱟ, ᱯᱷᱳᱱ ᱵᱟᱲᱟ ᱦᱩᱭ ᱠᱟᱱᱟ ᱦᱟᱸᱜ᱾ ᱛᱚ ᱢᱩᱪᱟᱹᱫ ᱨᱮ ᱪᱟᱱᱟ ᱠᱟᱹᱡ ᱞᱮ ᱦᱟᱛᱟᱣ ᱛᱟᱨᱟ ᱧᱚᱜ ᱠᱮᱜᱼᱟ᱾ ᱱᱚᱣᱟ ᱫᱚ ᱯᱮᱠᱤᱝ ᱛᱟᱨᱟ ᱦᱩᱭᱩᱜ ᱠᱟᱱᱟ᱾ ᱯᱮᱠᱤᱝ ᱛᱟᱨᱟ ᱠᱟᱛᱮ ᱱᱟᱦᱟᱜ ᱵᱚᱱ ᱤᱫᱤ ᱛᱟᱨᱟᱭᱟ ᱠᱟᱹᱡ, ᱟᱫᱚ ᱦᱟᱸᱰᱮ ᱵᱚᱱ ᱡᱚᱢᱟ ᱱᱟᱦᱟᱜ᱾ ᱱᱤᱛᱚᱜ ᱫᱚ ᱦᱟᱸᱜ ᱫᱚ ᱱᱚᱰᱮ ᱫᱚ ᱵᱟᱵᱚᱱ ᱡᱚᱢᱟ, ᱦᱟᱸᱰᱮ ᱜᱮᱵᱚᱱ ᱡᱚᱢᱟ᱾ ᱜᱷᱩᱜᱽᱱᱤ ᱵᱟ? ᱥᱳᱭᱟ ᱵᱟᱝᱠᱷᱟᱱ ᱤᱭᱟᱹ ᱟᱛᱟᱝ ᱠᱟᱜᱼᱟ ᱦᱟᱸᱜ᱾ ᱥᱤᱵᱤᱞᱟ ᱥᱮ? ᱵᱟᱝᱟ, ᱵᱟᱵᱤᱱ ᱦᱟᱲᱟᱫ ᱟᱠᱟᱫᱼᱟ ᱛᱚ? ᱦᱳᱭ, ᱪᱟᱢᱚᱪ ᱠᱚ ᱥᱟᱢᱵᱟᱣ ᱛᱚᱨᱟᱭ ᱵᱤᱱ᱾ ᱛᱚ ᱱᱚᱜᱼᱚᱭ ᱯᱩᱨᱟᱹ ᱵᱚᱞᱮᱨᱳ ᱴᱷᱮᱱ ᱩᱛᱟᱹᱨ ᱵᱚᱱ ᱥᱮᱴᱮᱨ ᱨᱩᱣᱟᱹᱲ ᱩᱛᱟᱹᱨ ᱮᱱᱟ᱾ ᱟᱫᱚ ᱱᱩᱠᱩ ᱠᱚᱲᱟ ᱠᱩᱲᱤ ᱠᱚ ᱦᱮᱡ ᱨᱩᱣᱟᱹᱲ ᱪᱟᱵᱟᱭᱮᱱᱟ, ᱪᱮᱫ ᱠᱚᱠᱚ ᱥᱚᱯᱤᱝ ᱯᱷᱚᱯᱤᱝ ᱵᱟᱲᱟ ᱠᱮᱜᱼᱟ᱾ ᱟᱫᱚ ᱱᱤᱛᱚᱜ ᱵᱚᱱ ᱨᱩᱣᱟᱹᱲᱟ᱾ ᱟᱫᱚ ᱛᱷᱚᱢᱟᱥ ᱫᱟ ᱛᱟᱹᱠᱤᱱ ᱠᱤᱱ ᱛᱟᱭᱚᱢ ᱧᱚᱜ ᱟᱠᱟᱱ ᱛᱟᱦᱮᱸᱫ, ᱩᱱᱠᱤᱱ ᱜᱮᱞᱮ ᱛᱟᱺᱜᱤ ᱠᱟᱜ ᱠᱤᱱᱟ᱾ ᱟᱫᱚ ᱱᱤᱛᱚᱜ ᱱᱩᱠᱤᱱ ᱠᱤᱱ ᱫᱮᱡ ᱩᱛᱟᱹᱨᱚᱜᱼᱟ, ᱟᱫᱚ ᱯᱩᱨᱟᱹ ᱞᱮ ᱪᱟᱞᱟᱣ ᱩᱛᱟᱹᱨᱚᱜᱼᱟ᱾ ᱚ, ᱵᱟᱥ, ᱟᱹᱰᱤᱜᱟᱱ ᱥᱟᱢᱟᱱ ᱫᱚ ᱟᱹᱰᱤ ᱟᱹᱰᱤ ᱤᱢᱯᱚᱨᱴᱮᱱᱴ ᱡᱤᱱᱤᱥ ᱠᱚ ᱵᱟ᱾ ᱚ, ᱴᱷᱤᱠ ᱜᱮᱭᱟ, ᱚᱱᱠᱟ ᱢᱟ ᱛᱟᱭᱚᱢ ᱢᱟᱲᱟᱝ ᱢᱟ ᱛᱟᱦᱮᱱ ᱜᱮᱭᱟ᱾ ᱴᱷᱤᱠ ᱜᱮᱭᱟ, ᱪᱚᱞᱚ, ᱟᱫᱚ ᱵᱚᱱ ᱪᱟᱞᱟᱣ ᱩᱛᱟᱹᱨ ᱞᱮᱱ ᱜᱮ᱾ ᱱᱤᱛᱚᱜ ᱫᱚ ᱢᱟᱨᱠᱮᱴ ᱠᱷᱚᱱ ᱞᱮ ᱨᱩᱣᱟᱹᱲ ᱦᱮᱡ ᱮᱱᱟ᱾ ᱱᱚᱜᱼᱚᱭ ᱵᱚᱞᱮᱨᱳ ᱜᱟᱹᱰᱤ ᱯᱮ ᱧᱮᱞ ᱫᱟᱲᱮᱭᱟᱜ ᱠᱟᱱᱟ, ᱟᱬᱜᱚᱱ ᱠᱟᱱᱟ ᱠᱚ᱾ ᱯᱩᱨᱟᱹ ᱞᱮ ᱟᱬᱜᱚ ᱩᱛᱟᱹᱨ ᱮᱱᱟ᱾ ᱯᱩᱨᱟᱹ ᱢᱟᱨᱠᱮᱴ ᱫᱚ ᱯᱩᱨᱟᱹ ᱵᱚᱱ ᱪᱟᱵᱟ ᱠᱮᱜᱼᱟ ᱥᱮ? ᱢᱟᱱᱮ ᱯᱩᱨᱟᱹ ᱢᱚᱱᱮ ᱜᱚᱴᱟ ᱩᱛᱟᱹᱨᱮᱱ ᱛᱟᱵᱚᱱᱟ᱾ ᱩᱱᱟᱹᱜ ᱰᱷᱮᱨ ᱠᱟᱛᱮ ᱞᱮ ᱟᱹᱜᱩ ᱟᱠᱟᱫ, ᱟᱫᱚ ᱵᱟᱞᱮ ᱫᱮᱠᱷᱟᱣᱟ, ᱱᱚᱣᱟ ᱫᱚ ᱩᱠᱩ ᱩᱠᱩ ᱛᱮᱞᱮ ᱡᱚᱢᱟ᱾ ᱪᱮᱫ ᱠᱚᱪᱚ ᱞᱮ ᱫᱚᱦᱚ ᱠᱟᱜᱼᱟ᱾ ᱟᱹᱰᱤ ᱨᱚᱠᱚᱢ ᱡᱤᱱᱤᱥ ᱢᱮᱱᱟᱜ, ᱫᱮᱠᱷᱟᱣ ᱵᱟᱝ ᱜᱟᱱᱚᱜᱼᱟ᱾ ᱵᱟᱲᱟᱭ ᱯᱮ, ᱢᱟᱨᱠᱮᱴ ᱞᱮ ᱪᱟᱞᱟᱣ ᱞᱮᱱᱟ ᱢᱮᱱᱛᱮ᱾ ᱞᱟᱹᱰᱩ ᱠᱚ ᱪᱮᱫ ᱠᱚ ᱢᱮᱱᱟᱜᱼᱟ᱾ ᱟᱫᱚ ᱛᱚᱵᱮ ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱵᱟᱫ ᱵᱟᱹᱠᱤ ᱥᱟᱢᱟᱱ ᱟᱹᱰᱤ ᱜᱟᱱ ᱡᱤᱱᱤᱥ ᱱᱟᱜ ᱞᱮ ᱟᱹᱜᱩ ᱟᱠᱟᱫ, ᱵᱩᱡᱷᱟᱹᱣ ᱥᱮ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱛᱚ ᱢᱟ ᱛᱚᱵᱮ ᱥᱟᱱᱟᱢ ᱠᱚ ᱡᱚᱦᱟᱨ᱾